ᱥᱟᱱᱟᱢ ᱠᱚ ᱡᱚᱦᱟᱨ ᱜᱮ᱾ ᱥᱟᱱᱛᱷᱟᱞᱤ ᱢᱤᱰᱤᱭᱟ ᱚᱯᱷᱤᱥᱤᱭᱟᱞ ᱛᱤᱧ ᱥᱟᱹᱜᱩᱱ ᱫᱟᱨᱟᱢᱮᱫ ᱯᱮ, ᱤᱧ ᱜᱮ ᱴᱷᱟᱹᱠᱨᱟᱹ ᱥᱚᱨᱮᱱ᱾ ᱟᱜᱟᱨ ᱟᱢᱟᱜ ᱦᱩᱲᱩ ᱪᱟᱣᱞᱮ ᱟᱨ ᱪᱟᱥᱵᱟᱥᱟᱜ ᱟᱨ ᱢᱮᱦᱱᱚᱛᱟᱜ ᱴᱟᱠᱟ ᱯᱩᱭᱥᱟᱹ ᱡᱟᱦᱟᱸᱭ ᱵᱤᱱᱟᱹ ᱞᱟᱹᱭᱛᱮ ᱡᱚᱢᱟ, ᱮᱱᱠᱷᱟᱱ ᱪᱮᱫ ᱞᱮᱠᱟᱢ ᱵᱩᱡᱷᱟᱹᱣᱟ? ᱛᱚ ᱱᱚᱝᱠᱟ ᱜᱮ ᱢᱤᱫᱴᱮᱡ ᱜᱷᱟᱴᱱᱟ ᱦᱩᱭᱩᱜ ᱠᱟᱱᱟ ᱰᱤᱜᱤ ᱥᱚᱨᱮᱱ ᱟᱨ ᱥᱤᱝᱨᱟᱹᱭ ᱥᱚᱨᱮᱱ ᱥᱟᱞᱟᱜ᱾ ᱛᱚ ᱚᱱᱟ ᱜᱷᱟᱴᱱᱟ ᱫᱚ ᱪᱮᱫ ᱞᱮᱠᱟ ᱦᱩᱭᱩᱜ ᱠᱟᱱᱟ, ᱚᱱᱟ ᱜᱮ ᱛᱮᱦᱮᱧᱟᱜ ᱵᱷᱤᱰᱤᱭᱳ ᱨᱮᱧ ᱞᱟᱹᱭ ᱥᱟᱰᱮ ᱟᱸᱡᱚᱢ ᱟᱵᱚᱱ᱾ ᱛᱚ ᱱᱚᱣᱟ ᱵᱷᱤᱰᱤᱭᱳ ᱟᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱟᱸᱡᱚᱢᱟ᱾ ᱟᱨ ᱟᱜᱟᱨ ᱯᱟᱦᱞᱤ ᱵᱟᱨ ᱱᱚᱣᱟ ᱪᱮᱱᱮᱞ ᱨᱮᱵᱚᱱ ᱦᱮᱡ ᱟᱠᱟᱱᱟ, ᱥᱟᱵᱥᱠᱨᱟᱭᱤᱵ ᱟᱛᱮ ᱮᱱᱠᱷᱟᱱ ᱵᱮᱞ ᱟᱭᱠᱚᱱ ᱯᱨᱮᱥ ᱠᱟᱜ ᱢᱟ᱾ ᱟᱯᱮ ᱯᱮ ᱵᱟᱲᱟᱭ ᱜᱮᱭᱟ ᱯᱟᱞᱮ, 20 ᱮᱯᱨᱤᱞ 2020 ᱦᱤᱞᱳᱜ ᱥᱤᱝᱨᱟᱹᱭ ᱥᱚᱨᱮᱱᱟᱜ ᱟᱨ ᱰᱤᱜᱤᱨ ᱵᱤᱴᱤᱭᱟᱜ ᱥᱟᱱᱛᱟᱞᱤ ᱠᱷᱤᱥ ᱪᱮᱱᱮᱞ ᱦᱮᱠ ᱟᱠᱟᱱᱟ᱾ ᱛᱚ ᱚᱱᱟ ᱨᱤᱠᱚᱵᱷᱟᱨᱤ ᱨᱮᱱᱟᱜ ᱠᱟᱢ ᱪᱟᱞᱟᱜ ᱠᱟᱱ ᱜᱮᱭᱟ, ᱞᱮᱠᱤᱱ ᱱᱚᱣᱟ ᱵᱤᱪ ᱨᱮ ᱟᱵᱚ ᱠᱚ ᱥᱟᱢᱟᱝ ᱛᱮ ᱰᱤᱜᱤᱨ ᱵᱤᱴᱤᱭᱟᱜ ᱵᱷᱤᱰᱤᱭᱳ ᱵᱟᱝ ᱧᱟᱢᱚᱜ ᱠᱟᱱᱟ᱾ ᱛᱚ ᱚᱱᱟ ᱵᱤᱪ ᱨᱮ ᱚᱠᱚᱭ ᱪᱚ ᱚᱱᱟ ᱨᱮᱱᱟᱜ ᱯᱷᱟᱭᱫᱟᱭ ᱩᱴᱷᱟᱹᱣᱮᱫᱼᱟ᱾ ᱛᱚ ᱟᱜᱟᱨ ᱱᱤᱛᱚᱜ ᱟᱯᱮ ᱤᱭᱩᱴᱩᱵᱽ ᱨᱮ ᱯᱮ ᱥᱟᱨᱪᱟ ᱥᱟᱱᱛᱟᱞᱤ ᱠᱤᱰᱥ, ᱮᱱᱠᱷᱟᱱ ᱫᱚ ᱚᱸᱰᱮ ᱢᱤᱫᱴᱟᱝ ᱪᱮᱱᱮᱞ ᱦᱤᱡᱩᱜᱼᱟ᱾ ᱛᱚ ᱚᱱᱟ ᱪᱮᱱᱮᱞ ᱢᱮ ᱟᱭᱢᱟ ᱟᱭᱢᱟ ᱰᱤᱜᱤᱨ ᱵᱤᱴᱤᱭᱟᱜ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚ ᱚᱱᱟ ᱦᱚᱸ ᱨᱤᱥᱮᱱᱴᱞᱤ ᱟᱯᱞᱳᱰ ᱟᱠᱟᱱᱟ᱾ ᱛᱚ ᱱᱚᱣᱟ ᱪᱮᱱᱮᱞ ᱧᱟᱢ ᱟᱠᱟᱱᱟ ᱥᱟᱹᱨᱤ ᱥᱟᱹᱨᱤ ᱜᱮ ᱪᱮ ᱵᱟᱝᱟ? ᱛᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱢᱮᱱᱛᱮ ᱰᱤᱜᱤᱨ ᱵᱤᱴᱤ ᱛᱤᱠᱤᱱ ᱱᱟᱭᱟ ᱪᱮᱱᱮᱞ ᱠᱤᱱ ᱵᱮᱱᱟᱣ ᱟᱠᱟᱫ ᱥᱟᱱᱛᱟᱞᱤ ᱠᱷᱤᱥ ᱧᱩᱛᱩᱢ ᱛᱮ᱾ ᱛᱚ ᱱᱚᱝᱠᱟ ᱫᱚ ᱵᱟᱹᱱᱩᱜ ᱟᱹᱱᱤᱡ, ᱱᱚᱣᱟ ᱨᱮᱫᱚ ᱚᱠᱚᱭ ᱪᱚ ᱯᱷᱮᱠ ᱪᱮᱱᱮᱞ ᱵᱮᱱᱟᱣ ᱟᱛᱮ ᱥᱟᱱᱛᱟᱞᱤ ᱠᱷᱤᱥ ᱧᱩᱛᱩᱢ ᱛᱮ ᱚᱱᱠᱟ ᱜᱮ ᱡᱟᱦᱟᱸ ᱞᱮᱠᱟ ᱢᱟᱲᱟᱝ ᱧᱮᱞᱚᱜ ᱛᱟᱦᱮᱸᱫ ᱚᱱᱠᱟ ᱜᱮ ᱞᱳᱜᱳ ᱠᱚ ᱟᱨ ᱵᱷᱤᱰᱤᱭᱳ ᱠᱚᱠᱚ ᱟᱯᱞᱳᱰ ᱠᱟᱜ ᱠᱟᱱᱟ᱾ ᱛᱚ ᱱᱚᱣᱟ ᱫᱚ ᱢᱤᱫᱴᱟᱝ ᱯᱷᱮᱠ ᱪᱮᱱᱮᱞ ᱠᱟᱱᱟ, ᱤᱧ ᱞᱟᱹᱭ ᱟᱯᱮ ᱠᱟᱱᱟ᱾ ᱟᱨ ᱱᱤᱛᱚᱜ ᱚᱱᱟ ᱰᱤᱜᱤᱨ ᱵᱤᱴᱤ ᱦᱚᱸ ᱱᱚᱣᱟ ᱵᱟᱨ ᱯᱮ ᱫᱤᱱ ᱢᱟᱲᱟᱝ ᱢᱤᱫᱴᱟᱝ ᱵᱷᱤᱰᱤᱭᱳ ᱟᱲᱟᱜ ᱠᱟᱛᱮ ᱞᱟᱹᱭ ᱠᱮᱜᱼᱟ ᱡᱮ ᱢᱮᱱᱛᱮ ᱱᱚᱣᱟ ᱫᱚ ᱮᱠᱫᱚᱢ ᱯᱷᱮᱠ ᱪᱮᱱᱮᱞ ᱠᱟᱱᱟ, ᱟᱡᱟᱜ ᱧᱩᱛᱩᱢ ᱛᱮ ᱥᱟᱱᱛᱟᱞᱤ ᱠᱷᱤᱥ ᱧᱩᱛᱩᱢ ᱛᱮᱠᱚ ᱵᱮᱱᱟᱣ ᱠᱟᱜᱼᱟ ᱟᱨ ᱚᱸᱰᱮ ᱟᱡᱟᱜ ᱵᱷᱤᱰᱤᱭᱳ ᱠᱚ ᱟᱯᱞᱳᱰ ᱠᱟᱜ ᱠᱟᱱᱟ᱾ ᱢᱟᱲᱟᱝ ᱠᱚ ᱰᱟᱣᱩᱱᱞᱳᱰ ᱟᱠᱟᱫᱼᱟ ᱟᱨ ᱱᱤᱛᱚᱜ ᱠᱚ ᱟᱯᱞᱳᱰ ᱠᱟᱜ ᱠᱟᱱᱟ, ᱚᱱᱟ ᱨᱮᱱᱟᱜ ᱯᱷᱟᱭᱫᱟ ᱠᱚ ᱩᱴᱷᱟᱹᱣ ᱠᱟᱜ ᱠᱟᱱᱟ᱾ ᱛᱚ ᱱᱚᱝᱠᱟ ᱫᱚ ᱵᱟᱝ ᱦᱩᱭᱩᱜ ᱫᱚᱨᱠᱟᱨ, ᱟᱹᱰᱤ ᱵᱮᱵᱟᱹᱲᱤᱡ ᱠᱚ ᱠᱟᱹᱢᱤᱭᱮᱫᱼᱟ᱾ ᱡᱟᱦᱟᱸ ᱛᱤᱥ ᱦᱮᱠ ᱟᱠᱟᱱᱟ ᱤᱱᱟᱹ ᱯᱚᱨᱮ ᱜᱮ ᱚᱱᱟ ᱪᱮᱱᱮᱞ ᱠᱚ ᱵᱮᱱᱟᱣ ᱟᱠᱟᱫᱼᱟ ᱟᱨ ᱚᱱᱟ ᱨᱮᱱᱟᱜ ᱯᱷᱟᱭᱫᱟᱭ ᱩᱴᱷᱟᱹᱣᱮᱫᱼᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱰᱤᱜᱤᱨ ᱵᱤᱴᱤ ᱟᱹᱠᱤᱱ ᱞᱟᱹᱜᱤᱫ᱾ ᱱᱤᱛᱚᱜ ᱩᱱᱠᱤᱱ ᱥᱟᱯᱳᱨᱴ ᱫᱚᱨᱠᱟᱨ, ᱟᱵᱚ ᱩᱱᱠᱩ ᱥᱟᱯᱳᱨᱴ ᱫᱚᱨᱠᱟᱨ, ᱪᱮᱫ ᱞᱮᱠᱟᱛᱮ ᱚᱱᱟ ᱧᱟᱢ ᱨᱩᱣᱟᱹᱲᱚᱜᱼᱟ, ᱞᱮᱠᱤᱱ ᱚᱱᱟ ᱨᱮᱱᱟᱜ ᱯᱷᱟᱭᱫᱟ ᱚᱠᱚᱭ ᱦᱚᱲ ᱪᱚᱭ ᱩᱴᱷᱟᱹᱣ ᱠᱟᱜ ᱠᱟᱱᱟ᱾ ᱪᱚᱞᱚ ᱛᱚᱵᱮ ᱰᱤᱜᱤᱨ ᱵᱤᱴᱤᱭᱟᱜ ᱢᱚᱪᱟ ᱠᱷᱚᱱᱟᱜ ᱵᱚᱱ ᱟᱸᱡᱚᱢ ᱞᱮᱜᱮ ᱡᱮ ᱢᱮᱱᱛᱮ ᱱᱚᱣᱟ ᱪᱮᱱᱮᱞ ᱫᱚ ᱥᱟᱹᱨᱤ ᱥᱟᱹᱨᱤᱭᱟᱜ ᱠᱟᱱᱟ ᱪᱮ ᱯᱷᱮᱠ ᱪᱮᱱᱮᱞ ᱠᱟᱱ ᱜᱮᱭᱟ᱾ ᱡᱚᱦᱟᱨ, ᱤᱧ ᱜᱮ ᱰᱤᱜᱤᱨ ᱥᱚᱨᱮᱱ ᱟᱨ ᱟᱯᱮ ᱥᱟᱱᱟᱢ ᱠᱚᱜᱮ ᱯᱮ ᱵᱟᱲᱟᱭ ᱟᱠᱟᱫ ᱜᱮᱭᱟ ᱥᱟᱱᱛᱟᱞᱤ ᱠᱤᱰᱥ ᱪᱮᱱᱮᱞ ᱟᱨ ᱥᱤᱝᱨᱟᱭ ᱥᱚᱨᱮᱱ ᱤᱭᱩᱴᱩᱵᱽ ᱪᱮᱱᱮᱞ ᱫᱚ ᱦᱮᱠ ᱟᱠᱟᱱᱟ ᱟᱨ ᱚᱱᱟ ᱨᱤᱠᱚᱵᱷᱟᱨᱤ ᱞᱟᱹᱜᱤᱫ ᱠᱟᱹᱢᱤ ᱦᱚᱨᱟ ᱠᱚ ᱪᱟᱞᱟᱜ ᱠᱟᱱ ᱜᱮᱭᱟ᱾ ᱟᱨ ᱡᱟᱦᱟᱸᱭ ᱠᱚ ᱤᱧ ᱯᱟᱯᱟ ᱴᱩᱭᱴᱟᱨ ᱦᱮᱱᱰᱮᱞ ᱨᱮᱯᱮ ᱨᱤᱴᱩᱭᱤᱴ ᱠᱟᱜᱼᱟ, ᱟᱯᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛᱚᱜ ᱦᱚᱸ ᱟᱹᱣᱨᱤ ᱯᱮ ᱨᱤᱴᱩᱭᱤᱴᱟ, ᱨᱤᱴᱩᱭᱤᱴ ᱫᱟᱲᱮᱭᱟᱜ ᱛᱟᱵᱚᱱᱟᱯᱮ᱾ ᱡᱟᱦᱟᱸᱭ ᱥᱟᱱᱛᱟᱞᱤ ᱠᱤᱰᱥ ᱨᱮᱱᱟᱜ ᱵᱷᱤᱰᱤᱭᱳ ᱠᱚᱯᱮ ᱧᱮᱞ ᱵᱟᱲᱟᱭ ᱛᱟᱦᱮᱸᱫ, ᱟᱯᱮ ᱤᱧ ᱯᱟᱯᱟ ᱥᱤᱝᱨᱟᱭ ᱥᱚᱨᱮᱱᱟᱜ ᱯᱷᱮᱥᱵᱩᱠ ᱯᱮᱡᱽ ᱨᱮᱯᱮ ᱧᱮᱞ ᱫᱟᱲᱮᱭᱟᱜᱼᱟ᱾ ᱚᱱᱟᱨᱮ ᱠᱤᱪᱷᱤ ᱜᱟᱱ ᱵᱷᱤᱰᱤᱭᱳ ᱟᱲᱟᱜ ᱢᱮᱱᱟᱜᱼᱟ, ᱱᱳᱴᱤᱥ ᱠᱮᱜᱼᱟᱹᱧ, ᱚᱠᱚᱭ ᱪᱚ ᱥᱟᱱᱛᱟᱞᱤ ᱠᱤᱰᱥ ᱧᱩᱛᱩᱢ ᱛᱮ ᱤᱭᱩᱴᱤᱭᱩᱵ ᱨᱮ ᱯᱷᱮᱠ ᱪᱮᱱᱮᱞ ᱠᱚ ᱵᱮᱱᱟᱣ ᱟᱠᱟᱫᱼᱟ᱾ ᱚᱱᱟ ᱫᱚ ᱠᱤᱱᱛᱩ ᱤᱧᱟᱹᱜ ᱪᱮᱱᱮᱞ ᱫᱚ ᱵᱟᱝ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱞᱚᱠᱰᱟᱣᱩᱱ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾ ᱛᱚ ᱱᱚᱜᱼᱚᱭ ᱟᱡᱟᱜ ᱢᱚᱪᱟ ᱠᱷᱚᱱᱟᱜ ᱵᱚᱱ ᱟᱸᱡᱚᱢ ᱠᱮᱫ ᱜᱮᱭᱟ ᱡᱮ ᱮᱱᱛᱮ ᱱᱚᱣᱟ ᱫᱚ ᱥᱟᱹᱨᱤ ᱥᱟᱹᱨᱤ ᱜᱮ ᱯᱷᱮᱠ ᱪᱮᱱᱮᱞ ᱠᱟᱱ ᱜᱮᱭᱟ᱾ ᱛᱚ ᱚᱱᱟ ᱫᱚ ᱚᱨᱤᱡᱤᱱᱟᱞ ᱪᱮᱱᱮᱞ ᱫᱚ ᱵᱟᱝ ᱠᱟᱱᱟ, ᱯᱷᱮᱠ ᱪᱮᱱᱮᱞ ᱠᱟᱱ ᱜᱮᱭᱟ᱾ ᱟᱡ ᱩᱱᱤ ᱟᱹᱰᱤ ᱢᱮᱦᱱᱚᱛ ᱟᱛᱮᱫ ᱠᱤᱱ ᱵᱮᱱᱟᱣ ᱞᱟᱜᱼᱟ ᱚᱱᱟ ᱠᱚ, ᱟᱨ ᱩᱱᱤ ᱱᱤᱛᱚᱜ ᱚᱱᱟ ᱟᱡᱟᱜ ᱫᱩᱠ ᱨᱮᱱᱟᱜ ᱜᱷᱟᱹᱲᱤ ᱨᱮ ᱟᱢ ᱩᱱᱠᱤᱱᱟᱜ ᱢᱮᱦᱱᱚᱛ ᱮᱢ ᱡᱚᱢ ᱠᱟᱜ ᱠᱟᱱᱟ, ᱮᱱᱠᱷᱟᱱ ᱚᱱᱟ ᱫᱚ ᱟᱹᱰᱤ ᱵᱟᱝ ᱴᱷᱤᱠ ᱜᱮ ᱦᱩᱭᱩᱜ ᱠᱟᱱᱟ᱾ ᱛᱚ ᱡᱮᱛᱮ ᱦᱚᱲ ᱴᱷᱮᱱ ᱠᱷᱚᱱᱤᱧ ᱟᱨᱫᱟᱥᱚᱜ ᱠᱟᱱᱟ ᱡᱮ ᱢᱮᱱᱛᱮ ᱱᱚᱝᱠᱟ ᱫᱚ ᱟᱞᱚᱵᱚᱱ ᱠᱟᱹᱢᱤ ᱢᱟ᱾ ᱛᱚ ᱟᱨᱦᱚᱸ ᱟᱭᱢᱟ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱯᱮ ᱥᱟᱵᱥᱠᱨᱟᱭᱤᱵᱟ ᱟᱨ ᱵᱮᱞ ᱟᱭᱠᱚᱱ ᱦᱚᱸᱯᱮ ᱫᱟᱵᱟᱣ ᱠᱟᱜᱼᱟ, ᱛᱟᱠᱤ ᱡᱟᱦᱟᱸ ᱛᱤᱱᱟᱹᱜ ᱜᱮ ᱤᱧ ᱱᱟᱭᱟ ᱱᱟᱭᱟ ᱵᱷᱤᱰᱤᱭᱳᱧ ᱟᱯᱞᱳᱰᱟ, ᱚᱱᱟ ᱟᱯᱮ ᱥᱚᱵᱥᱮ ᱯᱟᱦᱞᱮ ᱯᱮ ᱧᱟᱢᱟ᱾ ᱛᱚ ᱢᱟ ᱮᱱᱠᱷᱟᱱ ᱡᱚᱦᱟᱨ ᱜᱮ᱾